ᱠᱟᱨᱚᱱ ᱛᱮ ᱤᱧ ᱫᱚ ᱥᱟᱶᱛᱟ ᱨᱮᱱᱟᱜ ᱠᱷᱟᱨᱟᱯ᱾ ᱢᱮᱱᱠᱷᱟᱱ ᱟᱪᱪᱷᱟ᱾ ᱟᱪᱪᱷᱟ, ᱵᱟᱝ᱾ ᱞᱟᱭᱤᱵᱷ ᱛᱟᱞᱟᱛᱮ ᱟᱵᱚ ᱯᱮ ᱧᱮᱞ ᱫᱟᱲᱮᱭᱟᱜ ᱠᱟᱱᱟ, ᱡᱟᱦᱟᱸᱭ ᱠᱚ ᱡᱩᱫᱤ ᱥᱚᱢᱟᱡᱽ ᱨᱮ ᱪᱮᱫ ᱮᱢ ᱪᱤᱠᱟᱹ? ᱱᱚᱰᱮ ᱚᱠᱚᱭ ᱪᱮᱫ ᱮᱢ ᱪᱤᱠᱟᱹ ᱢᱟᱹᱡᱷᱤ ᱦᱟᱲᱟᱢ? ᱢᱟᱹᱡᱷᱤ ᱠᱚ ᱪᱮᱫ? ᱚᱠᱟ ᱞᱮᱠᱟ ᱱᱚᱰᱮ ᱧᱮᱞ ᱯᱮ, ᱡᱟᱦᱟᱸᱭ ᱠᱚ ᱵᱷᱩᱞᱟ, ᱡᱟᱦᱟᱸᱭ ᱠᱚ ᱵᱟᱝ, ᱪᱮᱫᱟᱜ ᱚᱱᱱᱟᱭ ᱦᱩᱭᱩᱜ ᱠᱟᱱᱟ ᱱᱚᱰᱮ? ᱵᱟᱹᱲᱤᱡ ᱵᱚᱱ ᱠᱟᱹᱢᱤᱭᱮᱫᱟ, ᱡᱟᱦᱟᱸᱭ ᱵᱟᱹᱲᱤᱡ ᱵᱚᱱ ᱠᱟᱹᱢᱤᱭᱮᱫᱟ, ᱵᱟᱹᱲᱤᱡ ᱵᱚᱱ ᱥᱚᱝᱥᱠᱨᱤᱛᱤ ᱠᱟᱨᱡᱚᱠᱨᱚᱢ ᱫᱚ ᱵᱟᱝ ᱠᱟᱱᱟ᱾ ᱡᱚᱦᱟᱨ ᱥᱟᱱᱛᱟᱲ ᱩᱰᱟᱹᱨ ᱛᱮᱱᱟᱜ ᱢᱤᱫ ᱫᱟᱢᱟᱱ ᱠᱷᱚᱵᱚᱨ ᱛᱮ ᱥᱮᱴᱮᱨᱱᱟ ᱤᱱᱜᱮ ᱥᱚᱨᱮᱱ ᱥᱤᱯᱟᱹᱦᱤ᱾ ᱡᱟᱦᱟᱸ ᱢᱤᱫ ᱵᱷᱤᱰᱤᱭᱳ ᱠᱞᱤᱯ ᱵᱚᱱ ᱧᱮᱞ ᱠᱮᱫᱟ, ᱱᱤᱭᱟᱹ ᱫᱚ ᱫᱟ ᱦᱩᱞ ᱱᱤᱭᱩᱡᱽ ᱨᱮᱱᱟᱜ ᱠᱟᱱᱟ᱾ ᱟᱨ ᱡᱟᱦᱟᱸᱭ ᱠᱚᱵᱷᱟᱨᱮᱫ ᱛᱟᱦᱮᱸ ᱩᱱᱤ ᱫᱮᱵᱫᱟᱥ ᱥᱚᱨᱮᱱ᱾ ᱵᱟᱰᱟᱭᱚᱜ ᱠᱟᱱᱟ, 15 ᱛᱟᱹᱨᱤᱠᱷ ᱨᱮ ᱢᱤᱫ ᱢᱟᱨᱟᱝ, 15 ᱛᱟᱹᱨᱤᱠᱷ ᱟᱜᱮᱨ ᱫᱤᱱ ᱢᱤᱫ ᱢᱟᱨᱟᱝ ᱡᱟᱛᱨᱟ ᱯᱟᱞᱟ ᱛᱟᱦᱮᱸ ᱠᱟᱱᱟ, ᱡᱟᱛᱮ ᱞᱤᱴᱟᱹ ᱜᱚᱸᱥᱟᱭ ᱚᱯᱮᱨᱟ ᱠᱚ ᱚᱸᱰᱮ ᱠᱚ ᱥᱮᱴᱮᱨ ᱞᱮᱱᱟ᱾ ᱟᱨ ᱥᱛᱷᱟᱱᱤᱭᱚ ᱡᱟᱦᱟᱸᱭ ᱠᱚᱢᱤᱴᱤ ᱩᱱᱠᱩ ᱥᱟᱞᱟᱜ ᱥᱟᱢᱟᱝ ᱨᱮ ᱢᱤᱫ ᱱᱤᱭᱩᱡᱽ ᱠᱚᱵᱷᱟᱨ ᱮ ᱥᱮᱱ ᱱᱟᱭ ᱫᱮᱵᱫᱟᱥ ᱥᱚᱨᱮᱱ᱾ ᱟᱨ ᱚᱸᱰᱮ ᱱᱤᱭᱩᱡᱽ ᱠᱚᱵᱷᱟᱨ ᱪᱟᱞᱟᱣ ᱠᱟᱛᱮ ᱜᱮ ᱩᱱᱠᱩ ᱥᱟᱞᱟᱜ ᱠᱟᱛᱷᱟ ᱠᱟᱴᱟᱠᱟᱴᱤ, ᱪᱮᱫᱟᱜ ᱥᱮ 15 ᱛᱟᱹᱨᱤᱠᱷ ᱫᱚ, 15 ᱯᱷᱮᱵᱽᱨᱩᱣᱟᱨᱤ 2024 ᱫᱚ HS ᱯᱚᱨᱤᱠᱠᱷᱟ ᱨᱮᱱᱟᱜ ᱰᱮᱴ ᱛᱟᱦᱮᱸ ᱠᱟᱱᱟ, ᱯᱳᱭᱞᱳ ᱯᱚᱨᱤᱠᱠᱷᱟ ᱡᱟᱹᱱᱤᱡ ᱠᱷᱟᱱ᱾ ᱟᱨ ᱚᱱᱟ ᱟᱜᱮᱨ ᱫᱤᱱ ᱡᱟᱛᱨᱟ ᱯᱟᱞᱟ ᱠᱚ ᱥᱟᱯᱲᱟᱣ ᱞᱮᱫᱟ, ᱡᱟᱦᱟᱸ ᱫᱚ ᱢᱤᱫ ᱟᱹᱫᱤᱵᱟᱹᱥᱤ ᱜᱟᱶᱛᱟ ᱠᱚ᱾ ᱟᱨ ᱩᱱᱠᱩ ᱴᱷᱮᱱ ᱠᱷᱚᱱ ᱵᱟᱭᱤᱴ ᱥᱮ ᱠᱤᱪᱷᱩ ᱠᱟᱛᱷᱟ ᱦᱟᱛᱟᱣ ᱥᱮᱱ ᱞᱮᱱᱟ, ᱪᱮᱫ ᱱᱤᱛᱚᱝ ᱫᱚ, ᱪᱮᱫᱟᱜ ᱱᱤᱛᱚᱝ ᱫᱚ ᱱᱚᱝᱠᱟᱱᱟᱜ ᱯᱨᱳᱜᱨᱟᱢ ᱥᱮ ᱚᱱᱩᱥᱴᱷᱟᱱ ᱡᱟᱛᱨᱟ ᱫᱚ, ᱪᱮᱫᱟᱜ ᱥᱮ ᱱᱤᱛ ᱯᱚᱨᱤᱠᱠᱷᱟ ᱪᱟᱞᱟᱜ ᱠᱟᱱᱟ, ᱥᱩᱫᱷᱩ ᱥᱟᱱᱛᱟᱲ ᱥᱮ ᱟᱹᱫᱤᱵᱟᱹᱥᱤ ᱜᱤᱫᱽᱨᱟᱹ ᱵᱟᱠᱚ ᱯᱚᱨᱤᱠᱠᱷᱟ ᱮᱢᱟ, ᱱᱚᱝᱠᱟ ᱫᱚ ᱵᱟᱝ᱾ ᱱᱤᱛᱚᱝ ᱫᱚ ᱵᱷᱟᱨᱚᱛ ᱫᱤᱥᱚᱢ ᱥᱮ ᱵᱷᱟᱨᱚᱛ ᱫᱤᱥᱚᱢ ᱨᱮ ᱯᱚᱥᱪᱤᱢ ᱵᱚᱝᱜᱚ ᱨᱟᱡᱽᱡᱚ ᱨᱮᱱ ᱯᱚᱨᱤᱠᱠᱷᱟ, HS ᱯᱚᱨᱤᱠᱠᱷᱟ ᱪᱟᱞᱟᱜ ᱠᱟᱱᱟ᱾ ᱟᱨ ᱱᱤᱭᱟᱹ ᱢᱳᱢᱮᱱᱴ ᱨᱮ, ᱱᱤᱭᱟᱹ ᱢᱩᱦᱩᱨᱛᱮ ᱫᱚ ᱱᱚᱝᱠᱟᱱᱟᱜ ᱠᱟᱹᱢᱤ ᱦᱚᱨᱟ ᱫᱚ ᱱᱤᱛ ᱱᱤᱜᱷᱟᱛ ᱜᱮ ᱵᱟᱹᱲᱤᱡ ᱟᱱᱟ᱾ ᱩᱱᱠᱩ ᱠᱚ ᱵᱟᱰᱟᱭ ᱞᱮᱫᱟ, ᱟᱞᱮ ᱵᱟᱞᱮ ᱵᱟᱰᱟᱭᱟ᱾ ᱱᱤᱭᱟᱹ ᱫᱚ ᱟᱹᱰᱤ ᱦᱟᱦᱟᱲᱟ ᱠᱟᱛᱷᱟ᱾ ᱱᱤᱭᱟᱹ ᱠᱚᱵᱷᱟᱨ ᱪᱟᱞᱟᱣ ᱠᱟᱛᱮ ᱜᱮ ᱫᱮᱵᱫᱟᱥ ᱥᱚᱨᱮᱱ ᱩᱱᱠᱩᱣᱟᱜ ᱛᱤᱨᱮ ᱥᱮ ᱦᱟᱛᱟᱦᱟᱛᱤ, ᱠᱟᱛᱷᱟ ᱠᱟᱴᱟᱠᱟᱴᱤ, ᱮᱜᱮᱨ ᱡᱷᱮᱜᱮᱨ ᱮᱵᱚᱝ ᱟᱹᱰᱤ ᱵᱮᱵᱟᱹᱲᱤᱡ ᱜᱷᱚᱴᱚᱱᱟ ᱜᱷᱚᱴᱟᱣ ᱠᱟᱱᱟ, ᱱᱚᱝᱠᱟ ᱫᱮᱵᱽᱫᱟᱥ ᱥᱟᱢᱟᱝ ᱮᱫᱟᱭ᱾ ᱵᱟᱝᱢᱟ ᱱᱚᱝᱠᱟ ᱠᱚ ᱫᱟᱞ ᱠᱟᱫᱮᱭᱟ, ᱛᱚᱞ ᱠᱟᱫᱮᱭᱟ, ᱱᱚᱝᱠᱟ ᱥᱟᱢᱟᱝᱚᱜ ᱠᱟᱱᱟ᱾ ᱥᱟᱹᱨᱤᱜᱮ ᱡᱩᱫᱤ ᱱᱚᱝᱠᱟ ᱦᱩᱭ ᱠᱟᱱ ᱠᱷᱟᱱ ᱥᱮ ᱦᱩᱭ ᱠᱟᱱ ᱠᱷᱟᱱ ᱟᱹᱰᱤ ᱦᱟᱦᱟᱲᱟ, ᱟᱹᱰᱤ ᱵᱟᱹᱲᱤᱡ, ᱱᱤᱭᱟᱹ ᱫᱚ ᱱᱤᱱᱫᱟᱱᱤᱭᱚ᱾ ᱱᱤᱭᱟᱹ ᱫᱚ ᱵᱟᱵᱚ ᱥᱟᱯᱳᱨᱴ ᱫᱟᱲᱮᱭᱟᱜᱼᱟ ᱚᱠᱚᱭ ᱦᱚᱸ᱾ ᱪᱮᱫᱟᱜ ᱥᱮ ᱵᱟᱝ ᱢᱤᱫᱴᱮᱱ ᱢᱤᱰᱤᱭᱟ ᱢᱤᱰᱤᱭᱟ ᱞᱮᱠᱟ ᱠᱟᱹᱢᱤᱭᱟᱭ, ᱵᱷᱟᱜᱮ ᱡᱤᱱᱤᱥ ᱡᱮᱢᱚᱱ ᱥᱟᱵ ᱨᱟᱠᱟᱵᱟᱭ, ᱠᱷᱟᱨᱟᱯ ᱡᱤᱱᱤᱥ ᱦᱚᱸ ᱥᱟᱵ ᱨᱟᱠᱟᱵ ᱦᱩᱭᱩᱜ ᱛᱟᱭᱟ, ᱡᱮ ᱱᱤᱭᱟᱹ ᱛᱟᱞᱟᱛᱮ ᱟᱹᱰᱤ ᱠᱷᱚᱛᱤ ᱦᱩᱭ ᱫᱟᱲᱮᱭᱟᱜᱼᱟ᱾ ᱥᱟᱵᱷᱟᱵᱤᱠ ᱠᱷᱚᱛᱤ ᱜᱮᱭᱟ, ᱪᱮᱫᱟᱜ ᱥᱮ ᱯᱚᱨᱤᱠᱠᱷᱟ ᱪᱚᱞᱟᱠᱟᱞᱤᱱ ᱱᱤᱰᱷᱟᱹ ᱢᱟ ᱚᱱᱟ ᱪᱟᱸᱫᱳ ᱥᱮ ᱪᱟᱸᱫᱳ ᱯᱚᱨ ᱪᱟᱸᱫᱳ ᱞᱟᱦᱟ ᱠᱚᱨᱮ, ᱯᱚᱨᱤᱠᱠᱷᱟ ᱞᱟᱦᱟ ᱪᱟᱸᱫᱳ ᱱᱤᱭᱟᱹ ᱛᱟᱞᱟᱢᱟᱞᱟ ᱨᱮᱫᱚ ᱱᱚᱝᱠᱟᱱᱟᱜ ᱯᱨᱳᱜᱨᱟᱢ, ᱢᱟᱨᱟᱝ ᱚᱱᱩᱥᱴᱷᱟᱱ ᱫᱚ ᱠᱳᱱᱳ ᱨᱚᱠᱚᱢ ᱜᱮ ᱜᱨᱚᱦᱚᱱᱡᱳᱜᱽᱜᱚ ᱫᱚ ᱵᱟᱝ ᱠᱟᱱᱟ᱾ ᱥᱟᱹᱨᱤᱜᱮ ᱟᱹᱰᱤ ᱦᱟᱦᱟᱲᱟ, ᱱᱚᱝᱠᱟ ᱢᱤᱰᱤᱭᱟ ᱠᱚ ᱛᱮᱦᱮᱧ ᱡᱩᱫᱤ ᱠᱚ ᱫᱟᱞ ᱦᱚᱪᱚᱜᱼᱟ, ᱛᱟᱦᱚᱞᱮ ᱥᱟᱹᱨᱤᱭᱟᱜ ᱫᱟᱱᱟᱝ ᱨᱮ ᱛᱟᱦᱮᱱᱟ᱾ ᱥᱟᱱᱟᱢ ᱠᱚᱜᱮ ᱱᱤᱭᱟᱹ ᱫᱚ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱮᱭ ᱠᱟᱨᱚᱱ ᱛᱮ ᱥᱟᱹᱨᱤᱭᱟᱜ ᱥᱟᱢᱟᱝ ᱨᱮ ᱦᱮᱡ ᱦᱚᱪᱚᱱᱤᱡ, ᱢᱤᱰᱤᱭᱟ ᱫᱚ ᱢᱤᱰᱤᱭᱟ ᱞᱮᱠᱟ ᱠᱟᱹᱢᱤ ᱦᱚᱪᱚᱱᱤᱡ ᱛᱟᱵᱚᱱᱟᱠᱚ᱾ ᱢᱟ ᱛᱟᱦᱚᱞᱮ ᱥᱟᱱᱟᱢ ᱠᱚ ᱱᱚᱰᱮ ᱠᱷᱚᱡ ᱜᱮ ᱡᱚᱦᱟᱨ᱾